ᱥᱟᱱᱟᱢ ᱠᱚ ᱡᱚᱦᱟᱨ᱾ ᱤᱧ ᱜᱮ ᱯᱚᱨᱟᱱ ᱦᱟᱸᱥᱫᱟ, ᱟᱜᱟᱢ ᱰᱟᱦᱟᱨ ᱴᱤᱪᱟᱨ ᱤᱭᱩᱴᱤᱭᱩᱵᱽ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱡᱚᱦᱟᱨ᱾ ᱛᱮᱦᱮᱧ ᱫᱚ ᱟᱵᱚ ᱠᱚ ᱛᱟᱞᱟᱨᱮ ᱢᱤᱫ ᱥᱟᱛᱟᱢ ᱟᱹᱜᱩ ᱠᱟᱛᱮ ᱤᱧ ᱦᱮᱡ ᱟᱠᱟᱱᱟ, ᱚᱱᱟ ᱤᱫᱤ ᱠᱟᱛᱮ ᱜᱮᱵᱚᱱ ᱪᱟᱨᱪᱟᱭᱟ᱾ ᱱᱚᱣᱟ ᱫᱚ ᱦᱩᱭᱩᱜ ᱠᱟᱱᱟ ᱜᱚᱱᱛᱚᱱᱛᱨᱚ ᱫᱤᱵᱚᱥ᱾ ᱜᱚᱱᱛᱚᱱᱛᱨᱚ ᱫᱤᱵᱚᱥ ᱢᱟᱱᱮ ᱦᱩᱭᱩᱜ ᱠᱟᱱᱟ 26 ᱡᱟᱱᱩᱣᱟᱨᱤ᱾ 26 ᱡᱟᱱᱩᱣᱟᱨᱤ ᱱᱚᱜᱼᱚᱭ ᱡᱮ ᱟᱹᱛᱩ ᱫᱤᱥᱚᱢ ᱨᱮ, ᱵᱷᱟᱨᱚᱛ ᱡᱟᱠᱟᱛ ᱨᱮ ᱜᱚᱴᱟ ᱯᱟᱲᱟ ᱜᱮ ᱥᱟᱱᱟᱢ ᱦᱚᱲ ᱦᱚᱛᱮ ᱛᱮ ᱟᱵᱚ ᱵᱚᱱ ᱨᱟᱹᱥᱠᱟᱹ ᱢᱤᱫᱟ, ᱪᱮ ᱡᱟᱦᱟᱸ ᱱᱟᱦᱟᱜ ᱡᱷᱟᱱᱰᱟ ᱠᱚ ᱢᱮᱱᱮᱜᱼᱟ, ᱚᱱᱟ ᱵᱚᱱ ᱦᱤᱯᱤᱲ ᱢᱤᱫᱮᱜᱼᱟ, ᱪᱮ ᱡᱷᱟᱱᱰᱟ ᱡᱟᱦᱟᱸ ᱯᱟᱦᱨᱟᱣ ᱠᱚ ᱢᱮᱱᱮᱜᱼᱟ ᱦᱤᱱᱫᱤ ᱛᱮᱫᱚ᱾ ᱟᱫᱚ ᱟᱵᱚ ᱦᱚᱲ ᱠᱚ ᱛᱟᱞᱟᱨᱮ ᱛᱮᱦᱮᱧ ᱱᱚᱣᱟ ᱞᱟᱹᱭ ᱨᱮᱱᱟᱝ ᱞᱚᱲᱟ ᱫᱚ ᱱᱚᱣᱟ ᱠᱷᱟᱹᱛᱤᱨ ᱯᱟᱲᱟᱣ ᱮᱱᱟ ᱡᱮ ᱠᱟᱛᱷᱟ ᱦᱩᱭᱩᱜ ᱠᱟᱱᱟ, ᱱᱚᱜᱼᱚᱭ ᱵᱟᱝ ᱵᱟᱝᱛᱮ 1950 ᱠᱷᱚᱱᱟᱜ ᱡᱟᱦᱟᱸ ᱛᱤᱥ ᱢᱮᱱ ᱜᱟᱱᱚᱜᱼᱟ ᱫᱤᱥᱚᱢ ᱜᱚᱱᱛᱚᱱᱛᱨᱚ ᱮᱱᱟ, ᱮᱱᱠᱷᱟᱱ ᱚᱱᱟ ᱜᱚᱱᱛᱚᱱᱛᱨᱚ ᱢᱟᱱᱮ ᱫᱚ ᱪᱮᱫ ᱠᱟᱱᱟ, ᱱᱚᱣᱟ ᱵᱩᱡᱷᱟᱹᱣ ᱦᱩᱭᱩᱜᱼᱟ᱾ ᱡᱟᱦᱟᱸ ᱞᱮᱠᱟ 15 ᱟᱜᱚᱥᱴ ᱟᱵᱚ ᱥᱣᱚᱛᱚᱱᱛᱨᱚᱛᱟ ᱫᱤᱵᱚᱥ ᱵᱚᱱ ᱢᱟᱱᱟᱣᱟ, ᱮᱱᱠᱷᱟᱱ ᱱᱚᱣᱟ 26 ᱡᱟᱱᱩᱣᱟᱨᱤ ᱫᱚ ᱪᱮᱫ ᱠᱟᱱᱟ? ᱜᱚᱱᱛᱚᱱᱛᱨᱚ ᱢᱟᱱᱮ ᱫᱚ ᱪᱮᱫ ᱠᱟᱱᱟ? ᱜᱚᱱᱛᱚᱱᱛᱨᱚ ᱫᱚ ᱱᱚᱣᱟ ᱫᱚ ᱦᱩᱭᱩᱜ ᱠᱟᱱᱟ, ᱤᱝᱞᱤᱥ ᱛᱮᱫᱚ ᱠᱚ ᱢᱮᱛᱟᱜᱟᱜᱼᱟ ᱨᱤᱯᱟᱵᱽᱞᱤᱠ᱾ ᱨᱤᱯᱟᱵᱽᱞᱤᱠ ᱨᱮᱭᱟᱜ ᱢᱟᱱᱮ ᱡᱩᱫᱤ ᱵᱚᱱ ᱯᱟᱸᱡᱟᱭᱟ, ᱮᱱᱠᱷᱟᱱ ᱯᱟᱞᱮᱱᱚᱜ ᱱᱚᱣᱟ ᱫᱚ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱪᱮᱫᱟᱜ ᱱᱚᱣᱟ ᱫᱚᱵᱚᱱ ᱢᱟᱱᱟᱣᱮᱫᱼᱟ᱾ ᱠᱟᱛᱷᱟ ᱫᱚ ᱱᱚᱣᱟ ᱠᱟᱱᱟ, ᱨᱤᱯᱟᱵᱽᱞᱤᱠ ᱨᱮᱱᱟᱜ ᱢᱟᱱᱮ ᱫᱚ ᱦᱩᱭᱩᱜ ᱠᱟᱱᱟ ᱦᱚᱲ ᱦᱚᱛᱮ ᱛᱮ, ᱢᱟᱱᱮ ᱦᱤᱱᱫᱤ ᱛᱮᱠᱚ ᱢᱮᱱᱟ ᱡᱚᱱᱛᱟ ᱫᱣᱟᱨᱟ, ᱡᱚᱱᱛᱟ ᱠᱮ ᱞᱤᱭᱮ, ᱡᱟᱦᱟᱸ ᱜᱮ ᱱᱟᱦᱟᱜ ᱥᱚᱨᱠᱟᱨᱮ ᱵᱮᱱᱟᱜ ᱠᱟᱱᱟ, ᱪᱮ ᱡᱚᱱᱛᱟ ᱠᱚ ᱞᱟᱹᱜᱤᱫ ᱛᱮ ᱡᱟᱦᱟᱸ ᱜᱮ ᱢᱤᱫᱴᱤᱡ ᱵᱤᱫᱷᱤ ᱵᱤᱫᱷᱟᱱ ᱵᱮᱱᱟᱣ ᱟᱠᱟᱱᱟ, ᱚᱱᱟ ᱛᱮᱜᱮ ᱫᱤᱥᱚᱢ ᱪᱟᱞᱟᱜᱼᱟ᱾ ᱮᱱᱠᱷᱟᱱ ᱚᱱᱟ ᱫᱚᱠᱚ ᱢᱮᱛᱟᱜ ᱠᱟᱱᱟ ᱡᱟᱦᱟᱸ ᱞᱮᱠᱟ ᱞᱳᱠᱛᱚᱱᱛᱨᱚ, ᱚᱱᱟ ᱜᱮ ᱦᱩᱭᱩᱜ ᱠᱟᱱᱟ ᱟᱵᱚ ᱫᱚᱵᱚᱱ ᱢᱮᱱᱮᱜᱼᱟ ᱨᱤᱯᱟᱵᱽᱞᱤᱠ ᱰᱮ᱾ ᱤᱱᱟᱹ ᱦᱤᱞᱳᱜ ᱠᱷᱚᱱᱟᱜ ᱜᱮ ᱟᱵᱚ ᱵᱷᱟᱨᱚᱛ ᱫᱤᱥᱚᱢ ᱨᱮᱫᱚ ᱡᱟᱦᱟᱸ ᱱᱤᱛᱚᱜ ᱵᱷᱟᱨᱚᱛ ᱨᱮᱱᱟᱜ ᱥᱚᱝᱵᱤᱫᱷᱟᱱ ᱵᱚᱱ ᱢᱮᱱᱮᱜᱼᱟ, ᱱᱚᱣᱟ ᱫᱚ ᱞᱟᱹᱜᱩ ᱟᱠᱟᱱᱟ᱾ ᱡᱟᱦᱟᱸ ᱞᱮᱠᱟ ᱵᱚᱱ ᱵᱟᱰᱟᱭ ᱠᱟᱱᱟ, ᱵᱷᱟᱨᱚᱛ ᱨᱮᱱᱟᱜ ᱥᱚᱝᱵᱤᱫᱷᱟᱱ ᱫᱚ ᱵᱮᱱᱟᱣ ᱨᱮ 2 ᱥᱮᱨᱢᱟ 11 ᱪᱟᱸᱫᱚ ᱟᱨ 18 ᱫᱤᱱ ᱞᱟᱜᱟᱣ ᱞᱮᱱᱟ᱾ ᱢᱟᱱᱮ ᱦᱩᱭᱩᱜ ᱠᱟᱱᱟ, ᱦᱤᱱᱫᱤ ᱛᱮᱠᱚ ᱢᱮᱱᱟ 2 ᱥᱟᱞ 11 ᱢᱟᱹᱦᱱᱟᱹ 18 ᱫᱤᱱ ᱞᱟᱜᱟᱣ ᱞᱮᱱ ᱛᱟᱦᱮᱱᱚᱜ᱾ ᱱᱚᱣᱟ ᱫᱚᱠᱚ ᱡᱟᱦᱟᱸ ᱛᱤᱥ ᱠᱚ ᱟᱯᱱᱟᱨ ᱠᱮᱜᱼᱟ, ᱱᱚᱣᱟ ᱫᱚ ᱦᱩᱭᱩᱜ ᱠᱟᱱᱟ 26 ᱱᱚᱵᱷᱮᱢᱵᱚᱨ 1949 ᱨᱮ᱾ ᱟᱨ ᱠᱤᱪᱷᱩᱜᱟᱱ ᱟᱨᱴᱤᱠᱮᱞ ᱪᱮ ᱚᱱᱩᱪᱷᱮᱫ ᱫᱚ ᱤᱱᱟᱹ ᱦᱤᱞᱳᱜ ᱜᱮ ᱞᱟᱹᱜᱩᱭᱮᱱᱟ᱾ ᱢᱮᱱᱠᱷᱟᱱ ᱵᱷᱟᱨᱚᱛ ᱨᱮᱱᱟᱝ ᱡᱟᱦᱟᱸ ᱛᱤᱱᱟᱹᱜ ᱜᱮ 395 ᱟᱨᱴᱤᱠᱮᱞ ᱛᱟᱦᱮᱸ ᱠᱟᱱᱟ ᱪᱮ ᱚᱱᱩᱪᱷᱮᱫ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱛᱮᱦᱮᱧᱟᱜ ᱫᱤᱱ ᱜᱮ, ᱢᱟᱱᱮ 26 ᱡᱟᱱᱩᱣᱟᱨᱤ 1950 ᱨᱮᱜᱮ ᱱᱚᱣᱟ ᱫᱚ ᱠᱚ ᱞᱟᱹᱜᱩ ᱠᱮᱜᱼᱟ᱾ ᱟᱨ ᱤᱱᱟᱹ ᱦᱤᱞᱳᱜ ᱜᱮ ᱱᱚᱣᱟ ᱜᱚᱱᱛᱚᱱᱛᱨᱚ ᱫᱤᱵᱚᱥ ᱫᱚᱠᱚ ᱢᱟᱱᱟᱣ ᱫᱚᱠᱚ ᱮᱛᱚᱦᱚᱵ ᱠᱮᱜᱼᱟ᱾ ᱟᱫᱚ ᱠᱟᱛᱷᱟ ᱱᱚᱣᱟ ᱠᱟᱱᱟ, ᱟᱵᱚ ᱠᱚ ᱛᱟᱞᱟᱨᱮ, ᱟᱯᱮ ᱠᱚ ᱥᱟᱢᱟᱝ ᱨᱮ ᱱᱚᱣᱟ ᱠᱟᱛᱷᱟ ᱠᱚ ᱫᱚᱦᱚ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱩᱭᱦᱟᱹᱨ ᱪᱮ ᱡᱟᱦᱟᱸ ᱢᱚᱠᱥᱚᱫ ᱛᱟᱦᱮᱸ ᱠᱟᱱᱟ, ᱩᱱᱠᱩ ᱥᱚᱝᱵᱤᱫᱷᱟᱱ ᱱᱤᱨᱢᱟᱛᱟ ᱠᱚ ᱪᱮ ᱡᱟᱦᱟᱸᱭ ᱠᱚ ᱵᱮᱱᱟᱣ ᱞᱟᱜᱼᱟ ᱪᱮ ᱚᱞ ᱛᱚᱞ ᱞᱟᱜᱼᱟ ᱠᱚ ᱥᱮ ᱠᱚ ᱥᱟᱡᱟᱣ ᱞᱟᱜᱼᱟ, ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱦᱚᱠ ᱟᱨ ᱚᱫᱷᱤᱠᱟᱨ ᱢᱮᱱᱟᱜᱼᱟ ᱵᱷᱟᱨᱚᱛ ᱡᱟᱠᱟᱛ ᱨᱮ ᱥᱟᱱᱟᱢ ᱠᱚ ᱦᱚᱲ ᱠᱚ ᱞᱟᱹᱜᱤᱫ ᱛᱮᱜᱮ, ᱢᱮᱱᱠᱷᱟᱱ ᱟᱵᱚ ᱟᱹᱫᱤᱢ ᱠᱚ ᱞᱟᱹᱜᱤᱫ ᱛᱮ, ᱡᱟᱦᱟᱸ ᱞᱮᱠᱟ ᱟᱵᱚ ᱫᱚ ᱟᱹᱛᱩ ᱚᱲᱟᱜ ᱨᱮ ᱱᱚᱣᱟ ᱢᱮᱱᱛᱮ ᱵᱚᱱ ᱵᱟᱲᱟᱭᱟ ᱡᱮ ᱟᱵᱚ ᱫᱚᱵᱚᱱ ᱪᱤᱞᱤ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ, ᱪᱮ ᱛᱮᱦᱮᱧ ᱢᱮᱱ ᱜᱟᱱᱚᱜᱼᱟ ᱥᱟᱱᱛᱟᱲ ᱠᱟᱱᱟ ᱵᱚᱱ᱾ ᱤᱠᱷᱟᱹᱱ ᱡᱟᱦᱟᱸ ᱛᱤᱥ ᱜᱮ ᱟᱵᱚ ᱵᱷᱟᱨᱚᱛ ᱨᱮᱱᱟᱜ ᱥᱚᱝᱵᱤᱫᱷᱟᱱ ᱟᱵᱚ ᱵᱚᱱ ᱧᱮᱞᱟ, ᱱᱚᱣᱟ ᱨᱮᱫᱚ ᱱᱚᱝᱠᱟ ᱚᱞ ᱫᱚ ᱵᱟᱹᱱᱩᱜ ᱟᱹᱱᱤᱡ, ᱟᱹᱫᱤᱵᱟᱹᱥᱤ ᱢᱮᱱᱛᱮ ᱚᱞ ᱫᱚ ᱵᱟᱹᱱᱩᱜ ᱟᱹᱱᱤᱡ᱾ ᱮᱱᱠᱷᱟᱱ ᱪᱮᱫ ᱚᱞ ᱢᱮᱱᱟᱜᱼᱟ? ᱛᱚᱵᱮ ᱛᱚ ᱱᱟᱦᱟᱜ ᱚᱱᱟ ᱨᱮᱵᱚᱱ ᱯᱟᱱᱛᱮ ᱛᱮ ᱟᱵᱚ ᱵᱚ ᱴᱷᱤᱠᱟᱹ ᱫᱟᱲᱮᱭᱟᱜᱼᱟ ᱡᱮ ᱟᱵᱚ ᱟᱹᱫᱤᱢ ᱠᱚ ᱞᱟᱹᱜᱤᱫ ᱛᱮ ᱪᱮᱫ ᱚᱫᱷᱤᱠᱟᱨ ᱦᱚᱠ ᱢᱮᱱᱟᱜ ᱟᱠᱟᱫ ᱟᱨ ᱪᱮ ᱪᱮᱫ ᱚᱞ ᱢᱮᱱᱟᱜᱼᱟ᱾ ᱚᱱᱟ ᱨᱮᱫᱚ ᱚᱞ ᱢᱮᱱᱟᱜᱼᱟ, ᱤᱝᱞᱤᱥ ᱛᱮᱠᱚ ᱢᱮᱱᱟ ᱥᱤᱰᱩᱞ ᱴᱨᱟᱭᱤᱵᱽ, ᱟᱨ ᱦᱤᱱᱫᱤ ᱛᱮᱫᱚ ᱵᱚᱱ ᱢᱮᱱᱟ ᱚᱱᱩᱥᱩᱪᱤᱛ ᱡᱚᱱᱡᱟᱛᱤ᱾ ᱟᱫᱚ ᱚᱱᱩᱥᱩᱪᱤᱛ ᱡᱚᱱᱡᱟᱛᱤ ᱠᱚ ᱞᱟᱹᱜᱤᱫ ᱛᱮ ᱪᱮᱫ ᱪᱮᱫ ᱚᱫᱷᱤᱠᱟᱨ ᱢᱮᱱᱟᱜᱼᱟ, ᱱᱚᱜᱼᱚ ᱱᱚᱣᱟ ᱜᱮ ᱟᱥᱚᱞ ᱡᱤᱱᱤᱥ ᱫᱚ ᱵᱟᱰᱟᱭ ᱨᱮᱱᱟᱝ ᱫᱚ ᱠᱟᱱᱟ᱾ ᱟᱨ ᱡᱟᱦᱟᱸ ᱞᱮᱠᱟ ᱫᱤᱥᱚᱢ ᱛᱟᱞᱟᱨᱮ ᱮᱱᱟᱝ ᱤᱧ ᱢᱮᱱ ᱠᱮᱫ ᱞᱮᱠᱟ ᱡᱮ ᱟᱵᱚ ᱫᱚ ᱡᱟᱦᱟᱸ ᱜᱮᱵᱚᱱ ᱢᱟᱱᱟᱣᱮᱜᱼᱟ, ᱢᱟᱱᱟᱣ ᱞᱟᱹᱠᱛᱤ ᱠᱟᱱᱟ, ᱢᱮᱱᱠᱷᱟᱱ ᱟᱵᱚ ᱫᱚ ᱥᱩᱢᱩᱝ ᱠᱮᱵᱚᱞ ᱥᱮᱱᱚᱜ ᱠᱟᱱᱟ ᱵᱚᱱ, ᱟᱵᱚ ᱵᱚ ᱡᱷᱟᱱᱰᱟ ᱵᱚᱱ ᱯᱷᱮᱦᱨᱟᱣᱮᱜᱼᱟ, ᱪᱚᱠᱞᱮᱴ ᱵᱚᱱ ᱦᱟᱹᱴᱤᱧᱮᱜᱼᱟ, ᱡᱚᱢᱮᱜᱼᱟ ᱵᱚᱱ ᱟᱨ ᱪᱟᱞᱟᱜ ᱠᱟᱱᱟ ᱵᱚᱱ, ᱤᱱᱟᱹ ᱥᱩᱢᱩᱝ ᱜᱮᱵᱚᱱ ᱜᱟᱱᱚᱜ ᱠᱟᱱᱟ᱾ ᱢᱮᱱᱠᱷᱟᱱ ᱟᱵᱚ ᱠᱚ ᱞᱟᱹᱜᱤᱫ ᱛᱮ ᱡᱟᱦᱟᱸ ᱜᱮ ᱦᱚᱠ ᱚᱫᱷᱤᱠᱟᱨ ᱢᱮᱱᱟᱜᱼᱟ, ᱡᱟᱦᱟᱸ ᱛᱤᱱᱟᱹᱜ ᱜᱮ, ᱟᱨ ᱵᱟᱹᱲᱛᱤ ᱠᱟᱛᱮᱱ ᱡᱟᱦᱟᱸ ᱛᱤᱱᱟᱹᱜ ᱱᱟᱦᱟᱜ ᱟᱯᱱᱟᱨ ᱵᱟᱲᱟᱭ ᱧᱟᱢ ᱠᱮᱜᱼᱟ, ᱱᱚᱜᱼᱚᱭ ᱯᱟᱲᱦᱟᱣ ᱠᱟᱛᱮᱱ ᱵᱷᱟᱨᱚᱛ ᱠᱟ ᱥᱚᱝᱵᱤᱫᱷᱟᱱ, ᱯᱟᱞᱮᱱᱚᱜ ᱵᱟᱹᱲᱛᱤ ᱠᱷᱚᱱ ᱵᱟᱹᱲᱛᱤ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸᱭ ᱦᱚᱠ ᱟᱨ ᱚᱫᱷᱤᱠᱟᱨ ᱠᱚ ᱧᱟᱢ ᱟᱠᱟᱫ, ᱩᱱᱠᱩ ᱫᱚᱠᱚ ᱦᱩᱭᱩᱜ ᱠᱟᱱᱟ ᱟᱵᱚ ᱟᱹᱫᱤᱵᱟᱹᱥᱤ ᱠᱚ, ᱟᱹᱫᱤᱢ ᱠᱚ, ᱪᱮ ᱥᱤᱰᱩᱞ ᱴᱨᱟᱭᱤᱵᱽ ᱟᱨ ᱵᱟᱝ ᱚᱱᱩᱥᱩᱪᱤᱛ ᱡᱚᱱᱚᱡᱟᱛᱤ᱾ ᱟᱫᱚ ᱱᱚᱜᱼᱚ ᱱᱚᱝᱠᱟ ᱢᱮᱱᱟᱜᱼᱟ᱾ ᱢᱤᱫᱴᱤᱡ ᱡᱤᱱᱤᱥ ᱟᱨᱦᱚᱸ ᱟᱯᱮ ᱠᱚ ᱥᱟᱢᱟᱝ ᱨᱮ ᱵᱟᱲᱟᱭ ᱦᱚᱪᱚ ᱥᱟᱱᱟᱧᱟ, ᱟᱵᱚ ᱵᱚ ᱯᱟᱞᱮᱱᱚᱜ ᱵᱚᱱ ᱧᱮᱞ ᱟᱠᱟᱫ ᱠᱚᱣᱟ, ᱡᱟᱦᱟᱸᱭ ᱢᱚᱱᱛᱨᱤ ᱜᱮ ᱦᱩᱭᱩᱜ, ᱯᱨᱚᱫᱷᱟᱱ ᱢᱚᱱᱛᱨᱤ ᱦᱩᱭᱩᱜ, ᱪᱮ ᱨᱟᱥᱴᱨᱚᱯᱚᱛᱤ ᱦᱩᱭᱩᱜ, ᱟᱨ ᱵᱟᱝ ᱡᱟᱦᱟᱸᱭ ᱜᱮ ᱢᱚᱱᱛᱨᱤ ᱢᱚᱱᱰᱚᱞ ᱨᱮᱱ ᱡᱟᱦᱟᱸ ᱜᱮ ᱢᱚᱱᱛᱨᱤ ᱢᱮᱱᱟᱜ ᱟᱠᱟᱫ ᱠᱚᱣᱟ, ᱡᱟᱦᱟᱸ ᱛᱤᱥ ᱥᱚᱯᱚᱛ ᱜᱨᱚᱦᱚᱱ ᱠᱚ ᱦᱟᱛᱟᱣᱟ, ᱩᱱ ᱡᱚᱠᱷᱚᱡ ᱢᱤᱫᱴᱤᱡ ᱠᱟᱛᱷᱟ ᱵᱚ ᱯᱟᱞᱮᱱ ᱵᱚᱱ ᱟᱸᱡᱚᱢ ᱡᱟᱦᱟᱱ ᱟᱠᱟᱫ ᱜᱮᱭᱟ᱾ ᱟᱫᱚ ᱚᱱᱟ ᱯᱟᱞᱮᱱᱚᱜ ᱟᱵᱚ ᱵᱚ ᱠᱟᱱᱦᱮᱲ ᱠᱷᱟᱱ, ᱪᱮ ᱫᱷᱮᱭᱟᱱ ᱛᱮ ᱚᱱᱟ ᱡᱤᱱᱤᱥ ᱵᱚᱱ ᱟᱸᱡᱚᱢ ᱠᱷᱟᱱ, ᱮᱱᱠᱷᱟᱱ ᱴᱷᱤᱠᱟᱹᱜᱼᱟ᱾ ᱪᱮᱫ ᱞᱮᱠᱟ? ᱚᱸᱰᱮ ᱨᱮ ᱢᱤᱫᱴᱤᱡ ᱡᱤᱱᱤᱥ ᱠᱚ ᱢᱮᱱᱟ, "ᱢᱮ ᱯᱷᱟᱞᱱᱟ ᱯᱷᱟᱞᱱᱟ, ᱛᱮᱦᱮᱧ ᱤᱧ ᱯᱷᱟᱞᱱᱟ ᱯᱷᱟᱞᱱᱟ", ᱥᱟᱱᱛᱟᱲ ᱛᱮ ᱱᱟᱦᱟᱜ ᱤᱧ ᱞᱟᱹᱭᱮᱜᱼᱟ, ᱢᱟᱱᱮ ᱦᱤᱱᱫᱤ ᱛᱮᱫᱚ ᱱᱟᱦᱟᱜ ᱱᱚᱝᱠᱟ ᱠᱚ ᱢᱮᱱᱮᱜᱼᱟ ᱡᱮ, "ᱱᱤᱭᱟᱹ ᱦᱤᱞᱳᱜ ᱠᱷᱚᱱᱟᱜ ᱤᱧ ᱱᱚᱣᱟ ᱥᱚᱯᱚᱛ ᱤᱧ ᱦᱟᱛᱟᱣᱮᱜᱼᱟ ᱡᱮ विधि द्वारा स्थापित भारत के संविधान के प्रति सच्ची श्रद्धा एवं निष्ठा रखूंगा।" ᱟᱫᱚ ᱱᱚᱜᱼᱚᱭ ᱡᱮᱵᱚᱱ ᱨᱚᱲ ᱠᱮᱜᱼᱟ, ᱪᱮ ᱱᱚᱜᱼᱚᱭ ᱠᱚ ᱨᱚᱲ ᱠᱮᱫ ᱫᱚ, ᱵᱤᱫᱷᱤ ᱫᱣᱟᱨᱟ ᱥᱛᱷᱟᱯᱤᱛ, ᱠᱷᱟᱱ ᱵᱤᱫᱷᱤ ᱫᱚ ᱪᱮᱫ ᱠᱟᱱᱟ? ᱠᱷᱟᱱ ᱵᱤᱫᱷᱤ ᱦᱚᱛᱮ ᱛᱮ ᱡᱟᱦᱟᱸ ᱜᱮ ᱵᱮᱱᱟᱣ ᱟᱠᱟᱱᱟ ᱵᱷᱟᱨᱚᱛ ᱨᱮᱱᱟᱜ ᱥᱚᱝᱵᱤᱫᱷᱟᱱ, ᱟᱫᱚ ᱱᱚᱜᱼᱚ ᱱᱚᱣᱟ ᱦᱚᱸ ᱢᱤᱫᱴᱤᱡ ᱵᱟᱰᱟᱭ ᱨᱮᱱᱟᱜ ᱡᱤᱱᱤᱥ ᱠᱟᱱ ᱜᱮᱭᱟ᱾ ᱟᱫᱚ ᱱᱚᱣᱟ ᱡᱤᱱᱤᱥ ᱦᱚᱸ ᱵᱟᱰᱟᱭ ᱞᱮᱠᱟᱱ ᱡᱤᱱᱤᱥ ᱠᱟᱱᱟ ᱡᱮ ᱟᱵᱚᱣᱟᱜ ᱡᱟᱦᱟᱸ ᱜᱮ ᱱᱟᱦᱟᱜ ᱟᱹᱱ ᱟᱹᱨᱤ ᱢᱮᱱᱟᱜ, ᱪᱮᱫ ᱱᱚᱣᱟ ᱦᱚᱸ ᱢᱤᱫᱴᱤᱡ ᱵᱤᱫᱷᱤ ᱠᱟᱱᱟ ᱪᱮ ᱵᱟᱝ ᱠᱟᱱᱟ? ᱟᱫᱚ ᱱᱚᱜᱼᱚ ᱱᱚᱝᱠᱟᱱᱟᱜ ᱡᱤᱱᱤᱥ ᱠᱚ ᱟᱹᱰᱤ ᱰᱷᱮᱨ ᱵᱟᱰᱟᱭ ᱜᱟᱱ ᱡᱤᱱᱤᱥ ᱢᱮᱱᱟᱜᱼᱟ᱾ ᱚᱱᱟ ᱥᱟᱶ ᱥᱟᱶᱛᱮ ᱡᱟᱦᱟᱸ ᱜᱮ ᱱᱚᱜᱼᱚᱭ 5 ᱥᱮᱨᱢᱟ ᱨᱮ ᱡᱟᱦᱟᱸ ᱜᱮ ᱞᱳᱠ ᱯᱨᱚᱛᱤᱱᱤᱫᱷᱤ ᱡᱟᱦᱟᱸ ᱵᱚᱱ ᱢᱮᱛᱟ ᱠᱚ ᱠᱟᱱᱟ, MLA ᱪᱮ MP, ᱩᱱᱠᱩ ᱵᱚᱱ ᱵᱟᱪᱷᱚᱱᱮᱫ ᱠᱚᱣᱟ ᱪᱩᱱᱟᱣ ᱦᱚᱛᱮ ᱛᱮ᱾ ᱩᱱᱠᱩ ᱦᱚᱛᱮ ᱛᱮ ᱡᱟᱦᱟᱸ ᱜᱮ ᱱᱟᱦᱟᱜ ᱢᱚᱱᱛᱨᱤ ᱯᱚᱨᱤᱥᱚᱫ ᱪᱮ ᱛᱮᱦᱮᱧ ᱡᱟᱦᱟᱸ ᱜᱮ ᱱᱟᱦᱟᱜ ᱢᱚᱱᱛᱨᱤ ᱢᱚᱱᱰᱚᱞ ᱵᱮᱱᱟᱜ ᱠᱟᱱᱟ, ᱥᱚᱨᱠᱟᱨ ᱠᱚ ᱜᱚᱴᱷᱚᱱᱮᱜᱼᱟ, ᱵᱮᱱᱟᱜ ᱠᱟᱱᱟ, ᱢᱮᱱᱠᱷᱟᱱ ᱡᱟᱦᱟᱸ ᱜᱮ ᱟᱵᱚ ᱦᱚᱲ ᱠᱚ ᱞᱟᱹᱜᱤᱫ ᱛᱮ, ᱫᱤᱥᱚᱢ ᱡᱟᱠᱟᱛ ᱞᱟᱹᱜᱤᱫ ᱛᱮ, ᱥᱯᱮᱥᱟᱞ ᱫᱚ ᱱᱚᱣᱟ ᱠᱟᱱᱟ, ᱟᱵᱚ ᱥᱤᱰᱩᱞ ᱴᱨᱟᱭᱤᱵᱥ ᱠᱚ ᱞᱟᱹᱜᱤᱫ ᱛᱮ ᱡᱟᱦᱟᱸ ᱛᱤᱱᱟᱹᱜ ᱜᱮ ᱭᱳᱡᱽᱱᱟ ᱵᱮᱱᱟᱜ ᱠᱟᱱᱟ, ᱡᱟᱦᱟᱸ ᱛᱤᱱᱟᱹᱜ ᱜᱮ ᱭᱳᱡᱽᱱᱟ ᱨᱮᱱᱟᱜ ᱧᱩᱛᱩᱢ ᱛᱮ ᱴᱟᱠᱟ ᱠᱟᱹᱣᱰᱤ ᱦᱤᱡᱩᱜ ᱠᱟᱱᱟ, ᱡᱟᱦᱟᱸ ᱜᱮ ᱵᱤᱠᱟᱥ ᱨᱮᱱᱟᱜ ᱧᱩᱛᱩᱢ ᱛᱮ ᱱᱤᱛ ᱫᱷᱟᱹᱵᱤᱡ ᱡᱟᱦᱟᱸ ᱜᱮ ᱭᱳᱡᱽᱱᱟ ᱵᱮᱱᱟᱣ ᱠᱟᱱᱟ ᱡᱮ ᱠᱟᱹᱣᱰᱤ ᱦᱤᱡᱩᱜ ᱠᱟᱱᱟ, ᱢᱮᱱᱠᱷᱟᱱ ᱟᱵᱚ ᱠᱚᱫᱚ ᱚᱱᱟ ᱤᱫᱤ ᱠᱟᱛᱮ ᱫᱚ ᱵᱟᱰᱟᱭ ᱜᱮ ᱵᱟᱹᱱᱩᱜ ᱟᱹᱱᱤᱡ᱾ ᱪᱮᱫ ᱭᱳᱡᱽᱱᱟ ᱦᱤᱡᱩᱜ ᱠᱟᱱᱟ, ᱛᱤᱱᱟᱹᱜ ᱠᱟᱹᱣᱰᱤ ᱦᱮᱡ ᱠᱟᱱᱟ ᱱᱮᱥ ᱟᱵᱚ ᱠᱚ ᱞᱟᱹᱜᱤᱫ ᱛᱮ, ᱟᱵᱚ ᱠᱮᱴᱮᱡᱚᱜ ᱞᱟᱹᱜᱤᱫ ᱛᱮ, ᱟᱵᱚ ᱟᱹᱛᱩ ᱫᱤᱥᱚᱢ ᱵᱟᱧᱪᱟᱣ ᱞᱟᱹᱜᱤᱫ ᱛᱮ, ᱟᱵᱚᱣᱟᱜ ᱮᱱᱮᱡ ᱥᱮᱨᱮᱧ ᱪᱮ ᱟᱵᱚᱣᱟᱜ ᱞᱟᱭᱼᱞᱟᱠᱪᱟᱨ, ᱱᱚᱣᱟ ᱠᱚ ᱵᱟᱧᱪᱟᱣ ᱞᱟᱹᱜᱤᱫ ᱛᱮ ᱡᱟᱦᱟᱸ ᱜᱮ ᱥᱚᱨᱠᱟᱨ ᱯᱟᱦᱴᱟ ᱠᱷᱚᱱᱟᱜ ᱟᱹᱰᱤ ᱜᱚᱴᱟᱝ ᱞᱮᱠᱟᱱᱟᱜ ᱡᱤᱱᱤᱥ ᱦᱤᱡᱩᱜ ᱠᱟᱱᱟ, ᱠᱟᱹᱣᱰᱤ ᱨᱩᱯ ᱛᱮ ᱪᱮ ᱛᱮᱦᱮᱧ ᱜᱚᱲᱚ ᱥᱚᱦᱚᱫ ᱨᱩᱯ ᱛᱮ, ᱢᱮᱱᱠᱷᱟᱱ ᱟᱵᱚ ᱟᱹᱫᱤᱢ ᱠᱚ ᱛᱟᱞᱟ ᱨᱮᱫᱚ ᱵᱟᱝ ᱥᱮᱴᱮᱨᱚᱜ ᱨᱮᱱᱟᱜ ᱠᱟᱨᱚᱱ ᱫᱚ ᱱᱚᱣᱟ ᱠᱟᱱᱟ, ᱟᱵᱚᱣᱟᱜ ᱵᱟᱰᱟᱭ ᱵᱟᱹᱱᱩᱜ ᱟᱹᱱᱤᱡ᱾ ᱟᱫᱚ ᱮᱴᱟᱜ ᱦᱚᱲ ᱫᱳᱥ ᱢᱟᱲᱟᱝ ᱛᱮᱫᱚ ᱤᱧ ᱫᱩᱧ ᱢᱮᱱᱟ ᱱᱤᱡᱮ ᱜᱮ ᱫᱳᱥᱚᱜ ᱞᱟᱹᱠᱛᱤ ᱠᱟᱱᱟ᱾ ᱪᱤᱠᱟᱹᱛᱮ ᱟᱵᱚ ᱵᱟᱝᱵᱚᱱ ᱵᱟᱲᱟᱭ ᱠᱟᱱᱟ ᱟᱵᱚᱣᱟᱜ ᱦᱚᱠ ᱟᱨ ᱟᱹᱭᱫᱟᱹᱨᱤ ᱪᱮᱫ ᱠᱟᱱᱟ? ᱡᱟᱦᱟᱸ ᱦᱤᱞᱳᱜ ᱱᱚᱣᱟ ᱟᱵᱚ ᱵᱚᱱ ᱪᱮᱫ ᱠᱮᱜᱼᱟ, ᱤᱱᱟᱹ ᱦᱤᱞᱳᱜ ᱜᱮ ᱟᱵᱚ ᱚᱞ ᱯᱟᱲᱦᱟᱣ ᱞᱟᱹᱜᱤᱫ ᱪᱮ ᱟᱹᱛᱩ ᱫᱤᱥᱚᱢ ᱠᱮᱴᱮᱡᱚᱜ ᱞᱟᱹᱜᱤᱫ ᱪᱮ ᱟᱵᱚᱣᱟᱜ ᱵᱮᱵᱚᱥᱛᱷᱟ ᱠᱮᱴᱮᱡᱚᱜ ᱞᱟᱹᱜᱤᱫ ᱱᱚᱜᱼᱚ ᱱᱟ ᱠᱚᱦᱚᱸ ᱵᱚᱱ ᱟᱵᱚ ᱛᱮᱫ ᱛᱮᱵᱚᱱ ᱠᱮᱴᱮᱡ ᱫᱟᱲᱮᱭᱟᱜᱼᱟ᱾ ᱟᱨ ᱵᱟᱝ ᱟᱹᱰᱤᱜᱟᱱ ᱭᱳᱡᱽᱱᱟ ᱡᱟᱦᱟᱸ ᱜᱮ ᱦᱤᱡᱩᱜ ᱠᱟᱱ, ᱚᱱᱟ ᱟᱵᱚ ᱵᱚ ᱥᱟᱹᱜᱩᱱ ᱫᱟᱨᱟᱢ ᱛᱮ, ᱢᱮᱱ ᱜᱟᱱᱚᱜᱼᱟ, ᱚᱱᱟ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱟᱫᱚ ᱛᱮᱦᱮᱧ ᱟᱯᱮ ᱠᱚ ᱥᱟᱢᱟᱝ ᱨᱮ ᱱᱚᱣᱟ ᱥᱚᱫᱚᱨ ᱨᱮᱱᱟᱝ, ᱱᱚᱣᱟ ᱥᱟᱛᱟᱢ ᱟᱹᱜᱩ ᱨᱮᱱᱟᱝ ᱠᱟᱨᱚᱱ ᱫᱚ ᱱᱟᱦᱟᱜ ᱱᱚᱜᱼᱚ ᱱᱚᱣᱟ ᱜᱮ ᱟᱹᱭᱠᱟᱹᱣ ᱮᱱᱛᱮ, ᱤᱧ ᱟᱹᱭᱠᱟᱹᱣ ᱠᱮᱫ ᱛᱮ ᱟᱯᱮ ᱠᱚ ᱥᱟᱢᱟᱝ ᱨᱮ ᱠᱟᱛᱷᱟ ᱠᱚᱧ ᱫᱚᱦᱚ ᱠᱮᱜᱼᱟ᱾ ᱟᱫᱚ ᱢᱟ ᱛᱮᱦᱮᱧ ᱞᱟᱹᱜᱤᱫ ᱛᱮᱫᱚ ᱛᱮᱦᱮᱧᱟᱜ ᱥᱟᱛᱟᱢ ᱤᱫᱤ ᱠᱟᱛᱮ ᱫᱚ ᱱᱚᱰᱮ ᱜᱤᱧ ᱠᱮᱪᱮᱫ ᱠᱮᱜᱼᱟ᱾ ᱢᱟ ᱥᱟᱱᱟᱢ ᱠᱚᱜᱮ ᱫᱚᱦᱲᱟ ᱛᱮ ᱡᱚᱦᱟᱨ᱾